ᱡᱳᱱ ᱟᱨ ᱰᱤᱵᱽᱨᱩᱜᱚᱲ ᱡᱳᱱ ᱨᱮᱭᱟᱜ ᱨᱤᱯᱳᱨᱴ ᱫᱚ ᱱᱟᱦᱟᱜ ᱵᱟᱝ ᱧᱟᱢ ᱟᱠᱟᱱᱟ᱾ ᱟᱥ ᱛᱟᱦᱮᱱᱚᱜ ᱠᱟᱱᱟ ᱚᱱᱛᱮ ᱦᱚᱸ ᱱᱤᱨᱫᱮᱥ ᱞᱮᱠᱟᱛᱮ ᱡᱟᱹᱨᱩᱲ ᱜᱮ ᱱᱚᱣᱟ ᱢᱮᱢᱳᱨᱮᱱᱰᱟᱢ ᱮᱢ ᱠᱟᱹᱢᱤ ᱦᱚᱨᱟ ᱡᱟᱹᱨᱩᱲ ᱠᱚ ᱥᱚᱯᱷᱚᱞ ᱟᱠᱟᱫᱼᱟ᱾ ᱟᱨ ᱱᱚᱣᱟᱛᱮ ᱢᱤᱫ ᱞᱮᱠᱟᱛᱮ ᱥᱟᱹᱨᱤᱜᱮ ᱢᱮᱱ ᱜᱟᱱᱚᱜᱼᱟ ᱡᱮ ᱟᱵᱚᱣᱟᱜ ᱥᱟᱱᱛᱟᱞᱤ ᱯᱟᱹᱨᱥᱤ ᱫᱚ ᱟᱱᱛᱚᱨᱨᱟᱥᱴᱨᱤᱭᱚ ᱢᱟᱱᱚᱛ ᱧᱟᱢ ᱠᱟᱛᱮᱫ ᱨᱮᱦᱚᱸ, 23 ᱵᱚᱪᱷᱚᱨ ᱦᱩᱭ ᱯᱩᱨᱟᱹᱣᱮᱱ ᱨᱮᱦᱚᱸ, ᱱᱤᱛ ᱫᱷᱟᱹᱵᱤᱡ ᱥᱟᱥᱚᱱ ᱨᱮ ᱢᱮᱱᱟᱭ ᱡᱷᱟᱲᱠᱷᱚᱸᱰ ᱥᱚᱨᱠᱟᱨᱟᱜ ᱜᱚᱨᱚᱡᱽ ᱫᱩᱞᱟᱹᱲ ᱵᱟᱝ ᱠᱷᱟᱹᱛᱤᱨ ᱛᱮ ᱟᱞᱟᱞᱩᱨ ᱜᱮ ᱢᱮᱱᱟᱜᱼᱟ᱾ ᱟᱨ ᱱᱚᱝᱠᱟ ᱜᱮ ᱡᱩᱫᱤ ᱪᱟᱦᱮᱱᱟ, ᱮᱸᱰᱮᱠᱷᱟᱱ ᱪᱤᱠᱤ ᱠᱷᱟᱹᱛᱤᱨ ᱯᱟᱹᱨᱥᱤ ᱜᱩᱡᱩᱜᱼᱟ, ᱥᱟᱱᱛᱟᱞ ᱥᱚᱢᱟᱡᱽ ᱢᱚᱦᱚᱨ ᱢᱮᱴᱟᱣ ᱩᱛᱟᱹᱨᱚᱜᱼᱟ᱾ ᱢᱮᱱᱠᱷᱟᱱ ᱚᱱᱟ ᱡᱤᱣᱤᱫ ᱨᱩᱣᱟᱹᱲ ᱨᱮᱭᱟᱜ ᱯᱨᱚᱭᱟᱥ ᱟᱨ ᱠᱩᱨᱩᱢᱩᱴᱩ ᱟᱵᱚ ᱥᱮᱫ ᱠᱷᱚᱱ ᱞᱟᱜᱟᱛᱟᱨ ᱢᱮᱱᱟᱜ, ᱱᱚᱣᱟ ᱡᱟᱹᱨᱩᱲ ᱡᱚᱣᱟᱜ ᱛᱟᱵᱚᱱᱟ᱾ ᱚᱱᱟ ᱟᱥ ᱫᱚᱦᱚᱭ ᱛᱩᱞᱩᱡ ᱱᱚᱣᱟ ᱠᱟᱹᱢᱤ ᱦᱚᱨᱟ ᱟᱹᱰᱤ ᱱᱟᱭ ᱟᱨ ᱱᱟᱯᱟᱭ ᱛᱮ ᱥᱩᱥᱟᱹᱨ ᱟᱠᱟᱱᱟ᱾ ᱟᱫᱚ ᱢᱟ, ᱤᱧ ᱥᱮᱫ ᱠᱷᱚᱱ ᱦᱚᱸ ᱠᱷᱟᱴᱚ ᱢᱟᱪᱷᱟ ᱨᱤᱯᱳᱨᱴᱤᱝ ᱮᱢ ᱛᱩᱞᱩᱡ ᱤᱧᱟᱹᱜ ᱠᱟᱛᱷᱟ ᱱᱚᱰᱮ ᱜᱤᱧ ᱛᱷᱩᱠᱩᱢ ᱠᱮᱜᱼᱟ᱾ ᱥᱟᱱᱟᱢ ᱠᱚ ᱫᱚᱦᱲᱟ ᱛᱮ ᱥᱮᱸᱜᱮᱞ ᱡᱚᱦᱟᱨ᱾ ᱥᱟᱞᱟᱜ ᱛᱮ ᱡᱚᱛᱚ ᱨᱟᱡᱽ ᱠᱷᱚᱱ ᱥᱮᱞᱮᱫ ᱟᱠᱟᱱ ᱥᱟᱸᱜᱮ ᱱᱮᱛᱟ ᱟᱨ ᱠᱟᱨᱡᱚᱠᱚᱨᱛᱟ ᱠᱚ, ᱤᱧ ᱜᱮ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ ᱥᱮᱫ ᱠᱷᱚᱱ ᱟᱯᱮ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱡᱚᱦᱟᱨ᱾ ᱛᱮᱦᱮᱧ ᱚᱠᱟᱴᱟᱜ ᱠᱟᱨᱡᱚᱠᱨᱚᱢ ᱟᱵᱚᱣᱟᱜ ᱨᱟᱥᱴᱨᱤᱭᱚ ᱥᱛᱚᱨ ᱨᱮ ᱯᱟᱸᱪ ᱨᱟᱡᱽ ᱨᱮ ᱡᱟᱦᱟᱸ ᱥᱟᱯᱲᱟᱣ ᱞᱮᱱᱟ, ᱛᱚ ᱟᱹᱰᱤᱜᱟᱱ ᱡᱟᱭᱜᱟ ᱨᱮᱜᱮ ᱱᱚᱣᱟ ᱠᱟᱨᱡᱚᱠᱨᱚᱢ ᱥᱟᱹᱛ ᱮᱱᱟ᱾ ᱟᱨ ᱱᱚᱣᱟ ᱠᱚᱞᱦᱟᱱ ᱨᱮᱦᱚᱸ ᱯᱩᱨᱵᱤ ᱥᱤᱝᱵᱷᱩᱢ ᱡᱤᱞᱟ ᱟᱨ ᱪᱟᱭᱵᱟᱥᱟ ᱨᱮᱦᱚᱸ ᱛᱮᱦᱮᱧᱟᱜ ᱱᱚᱣᱟ ᱠᱟᱹᱢᱤ ᱦᱚᱨᱟ ᱵᱮᱥ ᱛᱮᱜᱮ ᱥᱟᱯᱷᱚᱞ ᱞᱮᱱᱟ, ᱡᱟᱦᱟᱸ ᱨᱮᱭᱟᱜ ᱨᱤᱯᱳᱨᱴ ᱵᱤᱢᱚᱞ ᱢᱩᱨᱢᱩ, ᱠᱮᱱᱫᱨᱤᱭᱚ ᱥᱚᱝᱡᱳᱡᱚᱠ ᱮ ᱞᱟᱹᱭᱮᱫ ᱛᱟᱦᱮᱸᱫ᱾ ᱛᱚ ᱚᱱᱟ ᱞᱮᱠᱟᱛᱮ ᱛᱮᱦᱮᱧ ᱡᱟᱦᱟᱸ ᱟᱱᱛᱚᱨᱨᱟᱥᱴᱨᱤᱭᱚ ᱢᱟᱛᱨᱤᱵᱷᱟᱥᱟ ᱫᱤᱵᱚᱥ ᱨᱮ ᱟᱵᱚ ᱡᱟᱦᱟᱸ ᱮᱡᱮᱱᱰᱟ ᱟᱨ ᱤᱥᱩ ᱠᱚᱵᱚ ᱥᱟᱵ ᱨᱟᱠᱟᱵ ᱟᱠᱟᱫᱼᱟ, ᱱᱚᱣᱟ ᱫᱚ ᱵᱟᱹᱠᱤ ᱡᱟᱦᱟᱸ ᱛᱤᱱᱟᱹᱜ ᱜᱮ ᱪᱟᱦᱮ ᱨᱟᱡᱽᱱᱤᱛᱤᱠ ᱥᱚᱝᱜᱚᱴᱷᱚᱱ ᱢᱮᱱᱟᱜ ᱠᱚ, ᱪᱟᱦᱮ ᱥᱟᱢᱟᱡᱤᱠ ᱥᱚᱝᱜᱚᱴᱷᱚᱱ ᱢᱮᱱᱟᱜ ᱠᱚ, ᱱᱚᱣᱟ ᱠᱚ ᱱᱩᱠᱩ ᱵᱟᱠᱚ ᱥᱟᱢᱟᱝ ᱫᱟᱲᱮᱭᱟᱜᱼᱟ, ᱵᱟᱠᱚ ᱥᱟᱵ ᱨᱟᱠᱟᱵ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮᱠᱚ ᱥᱚᱝᱜᱚᱴᱷᱚᱱᱮᱫ, ᱞᱟᱜᱽᱵᱷᱟᱜᱽ ᱡᱚᱛᱚ ᱜᱮ ᱱᱩᱠᱩᱣᱟᱜ ᱡᱟᱦᱟᱸ ᱵᱷᱟᱥᱟ ᱨᱮᱭᱟᱜ ᱫᱩᱞᱟᱹᱲ ᱪᱮ ᱨᱮᱸᱜᱮᱡ, ᱱᱚᱣᱟ ᱫᱚ ᱵᱟᱹᱱᱩᱜᱼᱟ᱾ ᱟᱨ ᱚᱱᱟ ᱠᱟᱨᱚᱱ ᱛᱮᱜᱮ ᱟᱵᱚ ᱱᱚᱣᱟ ᱡᱷᱟᱲᱠᱷᱚᱸᱰ ᱞᱮᱠᱟᱱ ᱥᱟᱸᱜᱮ ᱟᱹᱫᱤᱵᱟᱹᱥᱤ ᱜᱟᱫᱮᱞ ᱨᱮᱦᱚᱸ ᱡᱷᱟᱲᱠᱷᱚᱸᱰᱤ ᱪᱮ ᱥᱟᱱᱛᱟᱞᱤ ᱨᱟᱡᱽ ᱵᱷᱟᱥᱟ ᱵᱟᱝ ᱦᱩᱭ ᱫᱟᱲᱮᱭᱟᱜ ᱠᱟᱱᱟ, ᱡᱟᱦᱟᱸ ᱨᱟᱥᱴᱨᱤᱭᱚ ᱢᱟᱱᱭᱚᱛᱟ ᱯᱨᱟᱯᱛ ᱵᱷᱟᱥᱟ ᱠᱟᱱᱟ᱾ ᱡᱩᱫᱤ ᱛᱮᱦᱮᱧ ᱱᱚᱣᱟ ᱡᱷᱟᱲᱠᱷᱚᱸᱰ ᱨᱮ ᱱᱚᱣᱟ ᱵᱷᱟᱥᱟ ᱨᱟᱡᱽ ᱵᱷᱟᱥᱟ ᱵᱟᱝ ᱦᱩᱭᱩᱜᱼᱟ, ᱮᱱᱠᱷᱟᱱ ᱯᱟᱥᱮᱡ ᱵᱟᱹᱠᱤ ᱨᱟᱡᱽ ᱨᱮᱢᱟ ᱵᱟᱝᱜᱮ ᱦᱩᱭ ᱫᱟᱲᱮᱭᱟᱜᱼᱟ᱾ ᱠᱟᱨᱚᱱ ᱡᱟᱦᱟᱸ ᱨᱮ ᱟᱵᱚᱣᱟᱜ ᱜᱟᱲ ᱠᱟᱱᱟ, ᱡᱟᱦᱟᱸ ᱨᱮ ᱟᱵᱚᱣᱟᱜ ᱜᱟᱹᱫᱤ ᱠᱟᱱᱟ, ᱱᱚᱰᱮ ᱜᱮ ᱟᱵᱚ ᱵᱚ ᱯᱚᱥᱲᱟ ᱦᱚᱪᱚᱜ ᱠᱟᱱᱟ᱾ ᱟᱨ ᱵᱟᱹᱠᱤ ᱵᱷᱟᱥᱟ ᱫᱚ ᱞᱟᱦᱟᱜ ᱠᱟᱱᱟ, ᱢᱮᱱᱠᱷᱟᱱ ᱟᱵᱚᱣᱟᱜ ᱵᱷᱟᱥᱟ ᱫᱚ ᱵᱟᱝ ᱞᱟᱦᱟᱜ ᱠᱟᱱᱟ᱾ ᱟᱨ ᱚᱱᱟ ᱨᱮᱭᱟᱜ ᱢᱩᱞ ᱠᱟᱨᱚᱱ ᱫᱚ ᱠᱟᱱᱟ, ᱱᱩᱠᱩ ᱡᱟᱦᱟᱸ ᱛᱤᱱᱟᱹᱜ ᱜᱮ ᱟᱥᱮᱠᱟ ᱞᱮᱠᱟᱱ ᱥᱚᱝᱜᱚᱴᱷᱚᱱ ᱦᱩᱭᱩᱜ, ᱪᱮ ᱵᱟᱝ ᱨᱟᱭᱴᱟᱨ ᱞᱮᱠᱟᱱ ᱥᱚᱝᱜᱚᱴᱷᱚᱱ ᱦᱩᱭᱩᱜ, ᱪᱮ ᱟᱨᱦᱚᱸ ᱥᱚᱝᱜᱚᱴᱷᱚᱱ ᱠᱚ ᱡᱟᱦᱟᱸᱭ ᱜᱮᱠᱚ ᱢᱮᱱᱟᱜ ᱠᱚ, ᱱᱤᱛᱚᱜ ᱢᱟ ᱥᱟᱸᱜᱮ ᱥᱚᱝᱜᱚᱴᱷᱚᱱ ᱚᱞᱪᱤᱠᱤ ᱞᱟᱦᱟ ᱨᱮᱠᱚ ᱞᱟᱜᱟᱣ ᱠᱟᱱᱟ᱾ ᱟᱨ ᱴᱟᱴᱟ ᱠᱳᱢᱯᱟᱱᱤ ᱥᱟᱞᱟᱜ ᱴᱟᱭ ᱟᱯ ᱠᱟᱛᱮ ᱟᱹᱰᱤᱜᱟᱱ NGO ᱠᱚ ᱱᱤᱛᱚᱜ ᱫᱚ ᱚᱞᱪᱤᱠᱤ ᱞᱟᱦᱟ ᱨᱮᱭᱟᱜ ᱠᱚ ᱠᱟᱹᱢᱤ ᱠᱟᱱᱟ, ᱡᱟᱦᱟᱸᱛᱮ ᱵᱷᱟᱥᱟ ᱨᱮᱭᱟᱜ ᱠᱟᱹᱢᱤ, ᱵᱷᱟᱥᱟ ᱵᱤᱠᱟᱥ ᱨᱮᱭᱟᱜ ᱠᱟᱹᱢᱤ, ᱟᱱᱫᱳᱞᱚᱱ ᱨᱮᱭᱟᱜ ᱠᱟᱹᱢᱤ, ᱱᱚᱣᱟ ᱠᱚ ᱴᱷᱟᱠᱮᱫᱚᱜ ᱠᱟᱱᱟ᱾ ᱟᱨ ᱱᱩᱠᱩ ᱫᱚ ᱥᱚᱨᱠᱟᱨ ᱪᱮ ᱠᱳᱢᱯᱟᱱᱤ ᱨᱮᱱ ᱥᱮᱯᱴᱤ ᱵᱳᱞᱴ ᱞᱮᱠᱟ ᱠᱚ ᱠᱟᱹᱢᱤ ᱠᱟᱱᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮᱭᱟᱜ ᱵᱷᱟᱹᱞᱟᱹᱭ ᱪᱮ ᱱᱚᱣᱟ ᱵᱷᱟᱥᱟ ᱥᱚᱨᱠᱟᱨᱤ ᱢᱟᱱᱚᱛ ᱦᱩᱭ ᱞᱮᱱᱠᱷᱟᱱ ᱞᱟᱠᱷ ᱞᱟᱠᱷ ᱦᱚᱲ ᱪᱟᱹᱠᱨᱤ ᱠᱚ ᱧᱟᱢᱟ, ᱡᱟᱦᱟᱸ ᱫᱚ ᱠᱩᱠᱢᱩ ᱛᱟᱦᱮᱸ ᱠᱟᱱᱟ ᱵᱷᱟᱥᱟ ᱟᱱᱫᱳᱞᱚᱱ ᱨᱮ᱾ ᱨᱮᱰᱤᱭᱳ, ᱫᱩᱨᱫᱚᱨᱥᱚᱱ, ᱠᱷᱚᱵᱚᱨ ᱠᱟᱜᱚᱡᱽ ᱟᱨ ᱮᱢᱟᱱ ᱢᱟᱥᱴᱚᱨ ᱪᱟᱹᱠᱨᱤ, ᱠᱳᱨᱴ ᱨᱮᱭᱟᱜ ᱪᱟᱹᱠᱨᱤ, ᱚᱯᱷᱤᱥ ᱨᱮᱭᱟᱜ ᱪᱟᱹᱠᱨᱤ, ᱱᱚᱣᱟ ᱵᱷᱟᱥᱟ ᱛᱮ ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸ ᱛᱤᱱ ᱵᱷᱳᱨ ᱨᱟᱡᱽ ᱵᱷᱟᱥᱟ ᱵᱟᱝ ᱵᱮᱱᱟᱣᱟ, ᱩᱱ ᱵᱷᱳᱨ ᱫᱚ ᱱᱚᱣᱟ ᱵᱟᱝ ᱦᱩᱭ ᱫᱟᱲᱮᱭᱟᱜᱼᱟ᱾ ᱟᱫᱚ ᱱᱚᱣᱟ ᱫᱚ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱜᱮ ᱠᱟᱱᱟ᱾ ᱛᱮᱦᱮᱧ ᱡᱩᱫᱤ ᱵᱷᱟᱨᱚᱛ ᱨᱤᱱᱤᱡ ᱯᱨᱚᱛᱷᱚᱢ ᱱᱟᱜᱚᱨᱤᱠ, ᱡᱟᱦᱟᱸᱭ ᱫᱚ ᱥᱟᱱᱛᱟᱞ ᱥᱚᱢᱟᱡᱽ ᱨᱤᱱᱤᱡ ᱢᱤᱫᱴᱟᱝ ᱨᱟᱥᱴᱨᱚᱯᱚᱛᱤ, ᱩᱱᱤ ᱦᱚᱸ ᱡᱩᱫᱤ ᱚᱞᱪᱤᱠᱤ ᱞᱟᱦᱟ ᱨᱮᱜᱮᱭ ᱛᱟᱦᱮᱱᱟ ᱟᱨ ᱚᱱᱟ ᱨᱮᱜᱮ ᱩᱱᱤ ᱦᱚᱸ ᱜᱚᱨᱚᱵᱮ ᱵᱩᱡᱷᱟᱹᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱪᱤᱠᱤ ᱥᱟᱢᱟᱝ ᱠᱟᱛᱮ, ᱚᱱᱮ ᱡᱮ 100 ᱴᱟᱠᱟ ᱥᱤᱠᱠᱟ ᱨᱮ ᱪᱷᱟᱯᱟᱜ ᱜᱮ ᱜᱚᱨᱚᱵᱽ᱾ ᱛᱚ ᱵᱷᱟᱥᱟ ᱫᱚ ᱟᱫᱚᱜ ᱟᱨ ᱜᱩᱡᱩᱜ ᱛᱮᱜᱮ ᱦᱩᱭ ᱟᱭᱟ᱾ ᱠᱟᱨᱚᱱ ᱛᱮᱦᱮᱧ ᱱᱩᱱᱟᱹᱜ ᱢᱟᱨᱟᱝ ᱞᱟᱹᱴᱩ ᱪᱮ ᱥᱮᱬᱟ ᱫᱷᱟᱯ ᱨᱮ ᱛᱟᱦᱮᱸ ᱠᱟᱛᱮ ᱦᱚᱸ ᱡᱩᱫᱤ ᱩᱱᱤᱭᱟᱜ ᱯᱟᱹᱨᱥᱤ ᱞᱟᱦᱟᱜ ᱨᱮᱭᱟᱜ ᱵᱟᱰᱟᱭ ᱵᱟᱝ ᱛᱟᱦᱮᱱ ᱟᱨ ᱚᱞᱪᱤᱠᱤ ᱨᱮᱭᱟᱜ ᱯᱟᱥᱱᱟᱣ ᱠᱟᱹᱢᱤ ᱦᱚᱨᱟ ᱜᱮ ᱡᱩᱫᱤ ᱞᱟᱦᱟᱭᱟᱭ, ᱟᱨ ᱱᱚᱣᱟ ᱛᱮᱫᱚ ᱟᱹᱫᱤᱵᱟᱹᱥᱤ ᱥᱚᱢᱟᱡᱽ ᱨᱮ ᱢᱤᱫᱴᱟᱝ ᱵᱤᱡᱮᱯᱤ ᱞᱟᱹᱜᱤᱫ ᱵᱷᱳᱴ ᱵᱮᱝᱠ ᱞᱮᱠᱟᱱᱟᱜ ᱠᱟᱹᱢᱤ ᱦᱚᱨᱟ ᱦᱩᱭᱩᱜ ᱠᱟᱱᱟ᱾ ᱠᱟᱨᱚᱱ ᱥᱟᱸᱜᱮ ᱦᱚᱲ ᱢᱟ ᱪᱤᱠᱤ ᱫᱩᱞᱟᱹᱲᱤᱭᱟᱹ ᱠᱟᱱᱟ ᱠᱚ, ᱯᱟᱹᱨᱥᱤ ᱫᱩᱞᱟᱹᱲᱤᱭᱟᱹ ᱢᱟᱠᱚ ᱵᱟᱝ ᱠᱟᱱ᱾ ᱟᱨ ᱱᱚᱣᱟ ᱵᱷᱟᱥᱟ ᱛᱮ ᱫᱤᱥᱚᱢ ᱪᱟᱞᱟᱜᱼᱟ, ᱱᱚᱣᱟ ᱵᱷᱟᱥᱟ ᱛᱮ doctor, engineer, officer, IAS, IPS ᱦᱚᱸᱠᱚ ᱵᱮᱱᱟᱣ ᱫᱟᱲᱮᱭᱟᱜᱼᱟ᱾ ᱢᱮᱱᱠᱷᱟᱱ ᱡᱟᱦᱟᱸ ᱛᱤᱱ ᱵᱷᱳᱨ ᱱᱚᱣᱟ ᱥᱚᱨᱠᱟᱨᱤ ᱢᱟᱱᱚᱛ ᱵᱟᱝ ᱛᱟᱦᱮᱱᱟ, ᱵᱟᱹᱠᱤ ᱵᱷᱟᱥᱟ ᱫᱚ ᱥᱚᱨᱠᱟᱨᱮ ᱪᱟᱞᱟᱣᱟ᱾ ᱟᱨ ᱟᱵᱚᱨᱤᱱ ᱜᱟᱹᱠᱷᱩᱲᱤᱭᱟᱹ ᱪᱮ ᱡᱟᱹᱡᱤᱞᱢᱟᱱ ᱠᱚᱫᱚ ᱟᱵᱚᱛᱮ ᱪᱟᱞᱟᱣ ᱨᱮᱭᱟᱜ ᱠᱩᱠᱢᱩ ᱠᱚ ᱧᱮᱞᱮᱜᱼᱟ᱾ ᱛᱚ ᱱᱚᱣᱟ ᱛᱮᱫᱚ ᱟᱵᱚᱣᱟᱜ ᱱᱚᱣᱟ ᱵᱷᱟᱥᱟ ᱜᱩᱡᱩᱜ ᱟᱨ ᱟᱫᱚᱜ ᱥᱮᱫ ᱜᱮᱠᱚ ᱞᱟᱦᱟ ᱵᱚᱱᱟ᱾ ᱟᱫᱚ ᱚᱱᱟᱛᱮ ᱟᱵᱚᱣᱟᱜ ᱡᱟᱦᱟᱸ ᱫᱟᱹᱵᱤ ᱠᱚ ᱠᱟᱱᱟ ᱡᱮ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱟᱨ ᱵᱟᱹᱠᱤ ᱨᱟᱡᱽ ᱨᱮᱦᱚᱸ ᱫᱚᱥᱟᱨ ᱨᱟᱡᱽ ᱵᱷᱟᱥᱟ ᱵᱮᱱᱟᱜ ᱢᱟ, ᱟᱨ ᱥᱟᱞᱟᱜ ᱛᱮ ᱡᱟᱦᱟᱸ ᱛᱤᱱᱟᱹᱜ ᱜᱮ ᱵᱟᱹᱠᱤ ᱟᱹᱫᱤᱵᱟᱹᱥᱤ ᱦᱳ, ᱢᱩᱱᱰᱟ, ᱠᱩᱲᱩᱠ, ᱠᱷᱟᱲᱤᱭᱟ ᱢᱮᱱᱟᱜᱼᱟ, ᱱᱚᱣᱟ ᱦᱚᱸ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱤᱨᱟᱹᱞᱟᱜ ᱫᱷᱟᱯ ᱨᱮ ᱥᱮᱞᱮᱫᱚᱜ ᱢᱟ᱾ ᱱᱚᱣᱟ ᱢᱟᱨᱟᱝ ᱫᱟᱹᱵᱤ ᱠᱟᱱᱟ᱾ ᱢᱮᱱᱠᱷᱟᱱ ᱱᱚᱣᱟ ᱪᱮᱛᱟᱱ ᱨᱮ ᱱᱤᱛᱚᱜ ᱫᱷᱟᱹᱨᱤᱡ ᱵᱟᱹᱠᱤ ᱨᱟᱡᱽᱱᱤᱛᱤᱠ ᱫᱚᱞ ᱨᱤᱱ ᱱᱮᱛᱟ, ᱪᱟᱦᱮ ᱮᱢᱮᱞᱮ ᱦᱩᱭᱩᱜ, ᱪᱟᱦᱮ ᱮᱢᱯᱤ ᱦᱩᱭᱩᱜ, ᱱᱩᱠᱩ ᱫᱚ ᱵᱮᱠᱟᱨ ᱜᱮᱠᱚ ᱥᱟᱹᱵᱤᱛ ᱟᱠᱟᱱᱟ ᱟᱹᱫᱤᱵᱟᱹᱥᱤ ᱥᱚᱢᱟᱡᱽ ᱞᱟᱹᱜᱤᱫ ᱫᱚ᱾ ᱟᱨ ᱵᱟᱹᱲᱛᱤ ᱠᱟᱛᱮ ᱢᱟ ᱱᱩᱠᱤᱱ ᱵᱟᱯ ᱵᱮᱴᱟ, ᱪᱟᱦᱮ ᱥᱤᱵᱩ ᱥᱚᱨᱮᱱ ᱡᱤᱣᱤᱫ ᱮ ᱛᱟᱦᱮᱸ ᱞᱮᱱ ᱥᱚᱢᱚᱭ ᱟᱨ ᱱᱤᱛᱚᱜ ᱱᱩᱭ ᱦᱮᱢᱟᱱᱛ ᱥᱚᱨᱮᱱ ᱡᱟᱦᱟᱸᱭ ᱟᱡᱤᱡ ᱵᱮᱴᱟ, ᱟᱹᱰᱤ ᱞᱟᱡᱟᱣ ᱯᱟᱲᱟ ᱨᱮᱭᱟᱜ ᱠᱟᱛᱷᱟ ᱫᱚ ᱱᱚᱣᱟ ᱜᱮ ᱠᱟᱱᱟ ᱡᱮ ᱢᱟᱨᱟᱝ ᱵᱩᱨᱩ ᱨᱮ ᱡᱟᱦᱟᱸᱭ ᱢᱟᱨᱟᱝ ᱵᱩᱨᱩ ᱟᱹᱠᱷᱨᱤᱧ ᱨᱮᱭᱟᱜ ᱞᱤᱠᱷᱤᱛ ᱮ ᱮᱢ ᱠᱮᱜᱼᱟ, ᱡᱮᱱ ᱠᱚᱣᱟᱜ ᱠᱟᱱᱟ, ᱚᱱᱠᱟᱱᱤᱡ ᱥᱤᱨᱟᱹ ᱢᱚᱱᱛᱨᱤ ᱦᱚᱸ ᱛᱮᱦᱮᱧ ᱚᱱᱟ ᱢᱟᱨᱟᱝ ᱵᱩᱨᱩ ᱨᱮ ᱠᱚᱢᱤᱴᱤ ᱵᱟᱞᱟ ᱠᱚ ᱱᱮᱣᱛᱟ ᱠᱟᱛᱮ ᱢᱟᱨᱟᱝ ᱯᱮᱲᱟ ᱞᱮᱠᱟᱛᱮ ᱫᱟᱣ ᱠᱚ ᱮᱢᱟᱭ ᱠᱟᱱᱟ᱾ ᱱᱚᱣᱟ ᱫᱚ ᱟᱹᱰᱤ ᱞᱟᱡᱟᱣ ᱯᱟᱲᱟ ᱨᱮᱭᱟᱜ ᱠᱟᱛᱷᱟ᱾ ᱢᱟᱱᱮ ᱫᱟᱞᱟᱞᱤ ᱨᱮᱭᱟᱜ ᱜᱮ ᱠᱟᱹᱢᱤ ᱦᱩᱭᱩᱜ ᱠᱟᱱᱟ ᱢᱟᱨᱟᱝ ᱵᱩᱨᱩ ᱟᱹᱠᱷᱨᱤᱧ ᱠᱟᱛᱮ ᱦᱚᱸ᱾ ᱛᱚ ᱪᱮᱫ ᱞᱮᱠᱟ ᱨᱮᱵᱚ ᱟᱸᱥ ᱫᱟᱲᱮᱭᱟᱜᱼᱟ ᱡᱮ ᱱᱩᱭ ᱡᱷᱟᱲᱠᱷᱚᱸᱰ ᱥᱚᱨᱠᱟᱨ ᱦᱮᱢᱟᱱᱛ ᱥᱚᱨᱮᱱ ᱫᱟᱨᱟᱭ ᱛᱮ ᱥᱟᱨᱱᱟ ᱫᱷᱚᱨᱚᱢ ᱨᱮᱭᱟᱜ ᱠᱟᱛᱷᱟ, ᱪᱮ ᱨᱟᱥᱴᱨᱚᱯᱚᱛᱤ ᱦᱚᱸ ᱫᱟᱨᱟᱭ ᱛᱮᱦᱚᱸ ᱟᱵᱚᱣᱟᱜ ᱱᱚᱣᱟ ᱥᱟᱨᱱᱟ ᱠᱳᱰ ᱧᱟᱢ ᱫᱟᱲᱮᱭᱟᱜᱼᱟ ᱢᱮᱱᱛᱮ ᱟᱹᱰᱤ ᱵᱚᱛᱚᱨ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱟᱫᱚ ᱫᱮᱞᱟ ᱵᱚᱱ, ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱢᱮᱱᱟᱭᱟ, ᱟᱡᱟᱜ ᱵᱤᱪᱟᱹᱨ ᱟᱨ ᱠᱟᱹᱢᱤ ᱛᱮ ᱡᱟᱦᱟᱸ ᱚᱞ ᱜᱩᱨᱩ ᱨᱟᱹᱜᱷᱩᱱᱟᱛᱷ ᱢᱩᱨᱢᱩ ᱟᱨ ᱫᱤᱥᱚᱢ ᱜᱩᱨᱩ ᱥᱤᱵᱩ ᱥᱚᱨᱮᱱ ᱠᱷᱚᱱ ᱦᱚᱸᱭ ᱢᱟᱨᱟᱝᱟ ᱠᱟᱹᱢᱤ ᱟᱨ ᱵᱤᱪᱟᱹᱨ ᱛᱮ ᱱᱚᱣᱟ ᱠᱟᱹᱢᱤ ᱟᱵᱚ ᱵᱚ ᱥᱟᱨ ᱥᱟᱹᱜᱩᱱᱟ ᱟᱨ ᱚᱱᱟ ᱵᱚ ᱥᱟᱹᱵᱤᱛ ᱫᱟᱲᱮᱭᱟᱜᱼᱟ᱾ ᱪᱮᱫᱟᱜ? ᱛᱚ ᱫᱮᱞᱟ ᱵᱚᱱ ᱜᱚᱢᱠᱮᱭᱟᱜ ᱢᱟᱨᱜᱚᱫᱚᱨᱥᱚᱱ ᱨᱮ ᱟᱵᱚ ᱞᱮᱛᱟᱲ ᱠᱟᱹᱢᱤ ᱨᱮᱵᱚ ᱛᱟᱦᱮᱱᱟ, ᱥᱮᱬᱟ ᱡᱩᱢᱤᱫ ᱫᱟᱲᱮ ᱵᱚ ᱵᱮᱱᱟᱣ ᱨᱟᱠᱟᱵᱟ᱾ ᱛᱚ ᱱᱤᱭᱟᱹ ᱠᱚ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱫᱤᱥᱚᱢ ᱥᱮᱸᱜᱮᱞ᱾